ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱪᱮᱱᱮᱞ ᱛᱮ᱾ ᱱᱟᱣᱟ ᱫᱤᱱ ᱨᱮ ᱢᱤᱫᱴᱤᱡ ᱱᱟᱣᱟ ᱵᱷᱤᱰᱤᱭᱳ ᱟᱹᱜᱩ ᱠᱟᱛᱮ ᱦᱮᱡ ᱥᱮᱴᱮᱨ ᱟᱠᱟᱱᱟᱹᱧ ᱮᱠᱞᱟ ᱜᱮ᱾ ᱦᱳᱭ, ᱥᱚᱦᱟᱜᱤ ᱫᱚ ᱵᱟᱭ ᱦᱤᱡᱩᱜᱼᱟᱭ, ᱩᱱᱤ ᱫᱚ ᱡᱤᱨᱟᱹᱜ ᱠᱟᱱᱟᱭ, ᱡᱟᱹᱯᱤᱫᱮᱜᱼᱟᱭ ᱠᱟᱹᱴᱤᱡ ᱪᱩᱞᱩᱝ, ᱵᱮᱥ ᱵᱟᱭ ᱵᱩᱡᱷᱟᱹᱣᱮᱫ ᱛᱮ ᱩᱱᱤ ᱦᱚᱸ ᱡᱟᱹᱯᱤᱫ ᱵᱟᱲᱟ ᱟᱠᱟᱱᱟᱭ᱾ ᱟᱨ ᱤᱧᱟᱹᱜ ᱞᱩᱠ ᱢᱟ ᱧᱮᱞ ᱟᱠᱟᱫ ᱯᱮ, ᱞᱟᱦᱟ ᱵᱷᱤᱰᱤᱭᱳ ᱠᱚᱨᱮ ᱯᱩᱨᱟᱹ ᱡᱷᱟᱵᱞᱟ ᱡᱷᱟᱵᱞᱤ ᱛᱟᱦᱮᱸ ᱞᱮᱱᱟ ᱟᱨ ᱟᱹᱰᱤ ᱜᱟᱱ ᱯᱨᱚᱵᱞᱮᱢᱚᱜ ᱠᱟᱱ ᱛᱟᱦᱮᱱᱟ ᱵᱤᱴᱤ ᱠᱷᱟᱹᱛᱤᱨ ᱛᱮ᱾ ᱩᱱᱤ ᱥᱟᱵ ᱞᱮᱠᱷᱟᱱ ᱜᱮ ᱢᱮᱫ ᱠᱚᱨᱮ ᱞᱟᱜᱟᱜ ᱠᱟᱱ ᱛᱟᱦᱮᱱᱟ, ᱛᱚ ᱩᱱᱤ ᱜᱮᱫ ᱦᱩᱭᱮᱱ ᱛᱤᱧᱟ᱾ ᱩᱱᱤ ᱠᱷᱟᱹᱛᱤᱨ ᱛᱮ ᱜᱮᱫ ᱠᱤᱧ, ᱟᱫᱚ ᱢᱚᱱᱮ ᱢᱟ ᱵᱟᱝ ᱛᱟᱦᱮᱸ ᱞᱮᱱ ᱛᱤᱧᱟ, ᱛᱟᱦᱚᱸ ᱩᱱᱤ ᱠᱷᱟᱹᱛᱤᱨ ᱛᱮ ᱜᱮᱫ ᱜᱮ ᱦᱩᱭᱮᱱ ᱛᱤᱧᱟ᱾ ᱛᱚ ᱪᱷᱟᱲᱚ, ᱪᱮᱫᱠᱟ ᱧᱮᱞᱚᱜ ᱠᱟᱹᱱᱟᱹᱧ ᱞᱟᱹᱭ ᱛᱟᱵᱚᱱ ᱯᱮ, ᱟᱨ ᱢᱟᱲᱟᱝ ᱞᱩᱠ ᱨᱮ ᱪᱮᱫᱠᱟ ᱧᱮᱞᱚᱜ ᱠᱟᱱ ᱛᱟᱦᱮᱱᱟ ᱚᱱᱟ ᱦᱚᱸ ᱞᱟᱹᱭ ᱛᱟᱵᱚᱱ ᱯᱮ᱾ ᱛᱚ ᱱᱚᱣᱟ ᱵᱷᱤᱰᱤᱭᱳ ᱫᱚ ᱠᱷᱟᱥ ᱜᱮ, ᱮᱠᱪᱩᱭᱮᱞᱤ ᱥᱚᱦᱟᱜᱤ ᱫᱚ ᱱᱟᱜ ᱵᱟᱭ ᱦᱤᱡᱩᱜᱼᱟᱭ, ᱟᱨ ᱠᱟᱹᱴᱤᱡ ᱪᱩᱞᱩᱝ ᱪᱟᱞᱟᱜ ᱠᱟᱱᱟᱞᱮ ᱢᱤᱫᱴᱤᱡ ᱫᱟᱬᱟ ᱵᱟᱲᱟ᱾ ᱦᱟᱸᱰᱮ ᱵᱟᱲᱟᱭ ᱠᱟᱫᱮᱭᱟ ᱯᱮ ᱥᱮ ᱵᱟᱝᱟ, ᱢᱤᱫᱴᱤᱡ ᱵᱚᱠᱚᱧ ᱠᱚᱲᱟ ᱛᱤᱧ, ᱩᱱᱤ ᱦᱚᱸ ᱵᱷᱤᱰᱤᱭᱳ ᱨᱮ ᱦᱮᱡ ᱵᱟᱲᱟ ᱟᱠᱟᱱᱟᱭ᱾ ᱩᱱᱤᱜᱮ ᱜᱤᱨᱟᱹ ᱮᱢ ᱟᱠᱟᱫ ᱞᱮᱭᱟᱭ ᱡᱮ ᱪᱚᱞᱚ ᱫᱟ ᱪᱟᱞᱟᱜ ᱟᱵᱚᱱ ᱫᱟᱬᱟ ᱢᱤᱫᱴᱤᱡ᱾ ᱟᱨ ᱚᱱᱟ ᱠᱷᱟᱹᱛᱤᱨ ᱛᱮᱜᱮ ᱱᱚᱣᱟ ᱫᱟᱬᱟ ᱵᱟᱲᱟ ᱠᱟᱹᱴᱤᱡ ᱪᱩᱞᱩᱝ ᱯᱞᱟᱱ ᱢᱮᱱᱟᱜᱼᱟ᱾ ᱟᱨ ᱥᱟᱶ ᱛᱮᱜᱮ ᱨᱮᱰᱤ ᱛᱟᱦᱮᱱ, ᱢᱟᱱᱮ ᱨᱮᱰᱤ ᱦᱩᱭ ᱪᱟᱵᱟ ᱟᱠᱟᱱᱟᱹᱧ, ᱤᱧ ᱫᱚ ᱯᱩᱨᱟᱹᱯᱩᱨᱤ ᱨᱮᱰᱤ᱾ ᱟᱨ ᱵᱷᱟᱹᱜᱽᱱᱟᱹᱧ ᱠᱚᱲᱟ ᱠᱚᱦᱚᱸ ᱥᱟᱶᱛᱮ ᱤᱫᱤᱭᱮᱫ ᱠᱚᱣᱟᱞᱤᱧ, ᱩᱱᱠᱤᱱ ᱦᱚᱸ ᱪᱟᱞᱟᱜ ᱞᱟᱹᱜᱤᱫ ᱠᱤᱱ ᱥᱟᱶᱛᱮ᱾ ᱟᱹᱱᱤ, ᱪᱚᱞᱚ᱾ ᱦᱳᱭ᱾ ᱦᱮᱸ, ᱥᱟᱹᱜᱩᱱ ᱱᱟᱣᱟ ᱥᱮᱨᱢᱟ᱾ ᱥᱟᱹᱜᱩᱱ ᱱᱟᱣᱟ ᱥᱮᱨᱢᱟ, ᱟᱹᱰᱤ ᱟᱹᱰᱤ ᱥᱟᱨᱦᱟᱣ᱾ ᱟᱢ ᱫᱚ? ᱱᱩᱭ ᱢᱟ ᱱᱮᱛᱟᱨ ᱫᱤᱱ ᱜᱚᱲ ᱦᱚᱸ ᱦᱤᱲᱤᱧ ᱠᱮᱜᱼᱟ᱾ ᱢᱚᱡᱟ ᱠᱮᱜ ᱟᱹᱧ, ᱩᱱᱠᱤᱱ ᱫᱚ ᱵᱟᱝᱟ, ᱚᱱᱠᱟ ᱫᱚ ᱵᱟᱝᱟ, ᱨᱮᱥᱯᱮᱠᱴ ᱴᱷᱤᱠ ᱴᱷᱟᱠ ᱜᱮ ᱮᱢᱚᱜ ᱜᱮᱭᱟ ᱠᱤᱱ, ᱚᱱᱠᱟ ᱪᱮᱫ ᱦᱚᱸ ᱵᱟᱝᱟ᱾ ᱤᱧ ᱫᱚ ᱠᱟᱹᱴᱤᱡ ᱪᱩᱞᱩᱝ ᱞᱟᱜᱟᱜ ᱜᱮᱭᱟᱞᱤᱧ, ᱵᱟᱨᱭᱟ ᱢᱟᱢᱚ ᱜᱮ ᱞᱟᱜᱟᱜ ᱜᱮᱭᱟᱞᱤᱧ, ᱵᱟᱨᱭᱟ ᱵᱷᱟᱹᱜᱽᱱᱟᱹᱧ ᱠᱚᱲᱟ ᱥᱟᱞᱟᱜ ᱜᱮ᱾ ᱟᱨ ᱩᱱᱠᱤᱱ ᱜᱮ ᱢᱮᱱᱟᱜ ᱠᱤᱱ ᱛᱟᱹᱠᱤᱱᱟ, ᱢᱟᱱᱮ ᱢᱮᱱᱟᱜ ᱞᱤᱧᱟ᱾ ᱛᱚ ᱟᱹᱞᱤᱧ ᱜᱮ ᱡᱟᱦᱟᱸ ᱢᱚᱡᱟ ᱜᱮᱭᱟ ᱞᱤᱧ᱾ ᱪᱚᱞᱚ ᱠᱟᱹᱴᱤᱡ ᱪᱩᱞᱩᱝ ᱥᱚᱦᱟᱜᱤ ᱥᱟᱞᱟᱜ ᱨᱚᱯᱚᱲ ᱛᱚᱨᱟᱜ ᱟᱵᱚᱱ, ᱛᱟᱨᱯᱚᱨᱮ ᱟᱞᱮ ᱦᱚᱸ ᱩᱰᱩᱠᱚᱜ ᱟᱞᱮ᱾ ᱚᱞᱨᱮᱰᱤ ᱴᱟᱭᱤᱢ ᱫᱚ ᱴᱷᱤᱠ ᱴᱷᱟᱠ ᱜᱮ, ᱯᱟᱞᱮ ᱰᱮᱨᱤ ᱠᱟᱱᱟᱞᱮ᱾ ᱥᱟᱹᱜᱩᱱ ᱱᱟᱣᱟ ᱥᱮᱨᱢᱟ᱾ ᱚᱸᱰᱮ ᱞᱟᱭᱤᱴ ᱟᱵᱤᱱ ᱥᱮ᱾ ᱦᱟᱹᱱᱠᱩ, ᱩᱱᱠᱩᱣᱟᱜ ᱢᱟ ᱢᱩᱥᱨᱤ ᱟᱹᱣᱨᱤ᱾ ᱩᱱᱠᱩ ᱵᱮᱰ ᱠᱷᱚᱱᱟᱜ ᱜᱮ ᱱᱤᱛ ᱫᱷᱟᱹᱨᱤᱡ ᱦᱮᱸ᱾ ᱵᱮᱨᱮᱫ ᱟᱠᱚ᱾ ᱮ ᱵᱟᱹᱵᱩ ᱪᱷᱩᱣᱟ, ᱥᱟᱹᱜᱩᱱ ᱱᱟᱣᱟ ᱥᱮᱨᱢᱟ᱾ ᱦᱮᱸ, ᱱᱟᱣᱟ ᱥᱮᱨᱢᱟ, ᱟᱯᱮ ᱡᱟᱹᱯᱤᱫ ᱞᱟᱹᱜᱤᱫ? ᱱᱟ, ᱱᱤᱛ ᱫᱚ ᱡᱷᱚᱛᱚ ᱫᱤᱱ ᱜᱮ ᱰᱮᱞᱤ ᱰᱮᱞᱤ ᱛᱤᱧ ᱱᱟᱣᱟ ᱜᱮ ᱤᱧ ᱫᱚ᱾ ᱚᱸᱰᱮ ᱢᱟ ᱞᱟᱭᱤᱴ ᱮᱢ ᱵᱤᱱ ᱥᱮ᱾ ᱦᱮᱸ᱾ ᱱᱩᱠᱩ ᱜᱮ ᱱᱟᱣᱟ ᱥᱮᱨᱢᱟ ᱫᱚᱠᱚ ᱞᱟᱹᱭᱮᱫᱼᱟ ᱠᱚ᱾ ᱱᱟᱣᱟ ᱥᱮᱨᱢᱟ ᱟᱹᱞᱤᱧ ᱥᱮ ᱟᱯᱮ? ᱟᱞᱮ᱾ ᱟᱯᱮ ᱪᱟᱞᱟᱜ ᱠᱟᱱᱟ ᱯᱮ ᱥᱮ? ᱱᱩᱠᱤᱱ ᱫᱚ ᱡᱟᱹᱯᱤᱫ ᱟᱠᱟᱫᱼᱟ ᱠᱤᱱ᱾ ᱤᱥ᱾ ᱟᱹᱞᱤᱧ ᱦᱚᱸ ᱱᱟᱣᱟ ᱥᱮᱨᱢᱟ ᱫᱚ ᱱᱚᱣᱟ ᱵᱮᱰ ᱨᱮᱜᱮ᱾ ᱱᱟᱣᱟᱱᱟᱜ ᱠᱚ ᱢᱟᱨᱮᱱᱟᱜ ᱠᱚ ᱵᱟ᱾ ᱪᱷᱩᱣᱟ᱾ ᱮ ᱪᱷᱩᱣᱟ᱾ Happy New Year, Happy New Year, Happy New Year ᱪᱷᱩᱣᱟ᱾ ᱱᱚᱛᱮ, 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 ᱱᱚᱛᱮ᱾ ᱱᱟᱣᱟ ᱵᱷᱚᱭᱮᱥ ᱚᱠᱟᱨᱤᱧ ᱟᱸᱡᱚᱢ ᱠᱮᱜᱼᱟ ᱯᱮ? ᱦᱮᱸ᱾ ᱰᱤᱥᱴᱟᱵ ᱠᱤᱫᱤᱧᱟ ᱠᱚ᱾ ᱡᱟᱹᱯᱤᱫ ᱠᱚ ᱨᱟᱹᱯᱩᱫ ᱠᱮᱫ ᱛᱤᱧᱟ᱾ ᱠᱩᱢᱵᱽᱲᱩᱭᱮᱫ ᱛᱟᱦᱮᱱᱟᱹᱧ᱾ ᱪᱟᱞᱟᱣ ᱞᱮᱱᱟᱹᱧ ᱟᱱᱰᱟᱢᱟᱱ ᱫᱟᱬᱟ ᱵᱟᱲᱟᱭ᱾ ᱦᱚᱦᱚ ᱨᱩᱣᱟᱹᱲ ᱠᱤᱫᱤᱧᱟ ᱠᱚ᱾ ᱦᱮᱸ, ᱪᱤᱱᱛᱟᱹ ᱨᱮ ᱯᱟᱲᱟᱣᱮᱱᱟᱭ᱾ ᱪᱮᱫ ᱨᱮ? ᱩᱱᱤ ᱯᱟᱯᱟ ᱚᱠᱟᱨᱮ ᱵᱟᱹᱜᱤ ᱦᱚᱴᱚᱣᱟᱢ ᱠᱟᱱ ᱫᱚ? ᱯᱟᱯᱟ ᱥᱩᱫᱷᱩ ᱫᱟᱬᱟᱱ ᱠᱟᱱᱟᱭ, ᱟᱢ ᱫᱚ ᱵᱟᱹᱜᱤ ᱦᱚᱴᱚᱣᱟᱢ ᱠᱟᱱᱟᱭ᱾ ᱦᱮᱸ᱾ ᱦᱮᱸ᱾ ᱪᱚᱞᱚ ᱴᱷᱤᱠ ᱜᱮᱭᱟ, ᱪᱟᱞᱟᱜ ᱠᱟᱱᱟᱞᱮ᱾ ᱜᱤᱛᱤᱡ ᱠᱚᱜ ᱵᱤᱱ, ᱦᱮᱞᱟ᱾ ᱦᱮᱯᱤ ᱡᱟᱨᱱᱤ, ᱵᱮᱥᱛᱮ ᱨᱟᱹᱥᱠᱟᱹᱭ ᱯᱮ᱾ Thank you. ᱚᱱᱟ ᱫᱚ ᱠᱩᱥᱤ ᱢᱚᱱᱮ ᱛᱮ ᱥᱮ ᱫᱩᱠ ᱢᱚᱱᱮ ᱛᱮ? ᱨᱟᱹᱥᱠᱟᱹ ᱛᱮ, ᱠᱩᱥᱤ ᱢᱚᱱᱮ ᱛᱮ᱾ ᱪᱚᱞᱚ ᱴᱷᱤᱠ ᱜᱮᱭᱟ, ᱜᱤᱛᱤᱡ ᱠᱚᱜ ᱵᱤᱱ᱾ ᱚᱸᱰᱮ ᱥᱮᱴᱮᱨ ᱠᱟᱛᱮ ᱵᱷᱤᱰᱤᱭᱳ ᱠᱚᱞ ᱯᱮ ᱱᱟ, ᱫᱮᱠᱷᱟᱭ ᱯᱮ ᱱᱟ᱾ ᱴᱷᱤᱠ ᱜᱮᱭᱟ᱾ ᱱᱮᱴᱣᱟᱨᱠ ᱢᱟᱱᱮ ᱵᱟᱝ ᱞᱟᱜᱟᱜ ᱜᱮᱭᱟ᱾ ᱦᱳᱭ, ᱚᱸᱰᱮ ᱱᱮᱴᱣᱟᱨᱠ ᱵᱟᱭ ᱥᱟᱵ ᱠᱮᱫᱟ᱾ ᱫᱚᱨᱭᱟ ᱫᱷᱟᱨᱮ᱾ ᱛᱚ ᱟᱞᱮ ᱫᱚ ᱚᱰᱚᱠ ᱦᱩᱭ ᱟᱠᱟᱱᱟᱞᱮ ᱟᱨ ᱱᱤᱛᱚᱜ ᱱᱟᱦᱟᱜ ᱪᱟᱞᱟᱜ ᱠᱟᱱᱟᱞᱮ ᱚᱠᱟᱨᱮ ᱱᱟᱦᱟᱜ ᱥᱮᱱᱴᱟᱨ ᱛᱟᱞᱮ᱾ ᱚᱸᱰᱮ ᱥᱮᱴᱮᱨ ᱯᱚᱨᱮ ᱱᱟᱦᱟᱜ ᱨᱚᱯᱚᱲ ᱠᱟᱱᱟ ᱵᱚᱱ ᱟᱨ ᱢᱤᱫ ᱦᱚᱲ ᱥᱟᱶ᱾ ᱛᱚ ᱯᱷᱟᱭᱱᱟᱞᱤ ᱜᱟᱹᱰᱤ ᱦᱮᱡ ᱥᱮᱴᱮᱨ ᱟᱠᱟᱱᱟ ᱱᱟᱦᱟᱜ᱾ ᱪᱚᱞᱚ, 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 ᱪᱚᱞᱚ᱾ ᱦᱟᱱᱟ ᱫᱷᱟᱨᱮ ᱠᱷᱚᱱ ᱵᱟᱠᱚ ᱫᱮᱡ ᱞᱮᱱᱛᱮ? ᱪᱚᱞᱚ᱾ ᱪᱚᱞᱚ᱾ ᱚᱠᱟᱨᱮ ᱦᱮᱡ ᱟᱠᱟᱱᱟ? ᱛᱮᱦᱮᱧ ᱫᱚ ᱯᱩᱥᱟᱞᱩ ᱞᱟᱹᱜᱤᱫ ᱞᱮ ᱦᱮᱡ ᱦᱩᱭ ᱟᱠᱟᱱᱟ᱾ ᱛᱚ ᱱᱤᱭᱟᱹ ᱵᱮᱨ ᱫᱚ ᱯᱩᱥᱟᱞᱩᱜ ᱠᱟᱱᱟᱞᱮ ᱵᱟᱵᱚᱞᱥ ᱚᱯᱷ ᱞᱟᱠᱡᱟᱨᱤ ᱡᱮ ᱵᱤᱪ ᱢᱮᱱᱟᱜᱼᱟ, ᱚᱱᱟᱨᱮ ᱱᱤᱭᱟᱹ ᱵᱮᱨ ᱢᱮᱱᱟᱜᱼᱟ᱾ ᱪᱟᱞᱟᱣᱮᱱ ᱫᱷᱟᱣ ᱫᱚ ᱛᱟᱦᱮᱸ ᱞᱮᱱᱟ ᱦᱟᱛᱜᱟᱲ ᱰᱮᱢ ᱨᱮ, ᱚᱸᱰᱮᱱᱟᱜ ᱯᱮ ᱧᱮᱞ ᱟᱠᱟᱫ ᱜᱮᱭᱟ ᱯᱮ ᱡᱮ ᱤᱭᱟᱹ ᱢᱮᱱᱟᱜᱼᱟ, ᱵᱷᱤᱰᱤᱭᱳ ᱢᱮᱱᱟᱜᱼᱟ᱾ ᱪᱚᱞᱚ ᱛᱟᱦᱚᱞᱮ ᱛᱮᱦᱮᱧ ᱡᱮ ᱯᱩᱥᱟᱞᱩ ᱦᱩᱭᱩᱜᱼᱟ, ᱚᱱᱟ ᱛᱮᱦᱮᱧ ᱵᱚᱱ ᱤᱱᱡᱚᱭᱟ, ᱪᱮᱫ ᱞᱮᱠᱟ ᱢᱮᱱᱟᱜᱼᱟ᱾ ᱪᱚᱞᱚ᱾ ᱦᱳᱭ, ᱱᱚᱣᱟ ᱫᱚ ᱚᱠᱟᱨᱮ ᱢᱮᱱᱟᱜᱼᱟ? ᱱᱚᱣᱟ ᱫᱚ ᱚᱠᱟᱨᱮ ᱢᱮᱱᱟᱜᱼᱟ? ᱱᱚᱣᱟ ᱫᱚ, ᱚᱱᱟ ᱫᱚ ᱞᱟᱹᱭ ᱢᱮ᱾ ᱱᱚᱣᱟ ᱫᱚ ᱫᱩᱵᱞᱟᱜᱟᱲᱤ ᱵᱤᱪ ᱦᱩᱭᱩᱜ ᱠᱟᱱᱟ, ᱚᱸᱰᱮ ᱜᱮ ᱢᱤᱫᱴᱮᱡ ᱠᱮᱢᱯ ᱢᱮᱱᱟᱜᱼᱟ, ᱚᱱᱟ ᱠᱮᱢᱯ ᱵᱷᱤᱛᱨᱤ ᱨᱮᱜᱮ ᱢᱮᱱᱟᱜᱼᱟ᱾ ᱦᱳᱭ, ᱪᱚᱞᱚ ᱛᱟᱦᱚᱞᱮ᱾ ᱟᱨ ᱱᱩᱭᱟᱜ ᱠᱟᱛᱷᱟ ᱜᱮ ᱞᱟᱹᱭᱮᱫ ᱛᱟᱦᱮᱱᱤᱧ, ᱱᱩᱭ ᱜᱮ ᱮᱱᱟᱝ ᱠᱷᱚᱱ ᱤᱱᱴᱨᱳᱰᱟᱠᱥᱚᱱ ᱜᱮ ᱵᱟᱭ ᱮᱢᱚᱜ ᱠᱟᱱ ᱛᱟᱦᱮᱱᱮ᱾ ᱪᱚᱞᱚ ᱛᱟᱦᱚᱞᱮ, ᱱᱚᱜᱼᱚᱭ ᱱᱚᱰᱮ ᱟᱵᱚ ᱱᱚᱰᱮ ᱢᱟᱲᱟᱝ ᱫᱚ ᱟᱹᱞᱤᱧᱟᱜ ᱟᱱᱤᱵᱷᱟᱨᱥᱟᱨᱤ ᱨᱮᱦᱚᱸ ᱧᱮᱞ ᱟᱠᱟᱫ ᱯᱮ, ᱱᱚᱰᱮ ᱦᱮᱡ ᱞᱮᱱᱟᱞᱤᱧ ᱫᱩᱵᱞᱟᱜᱟᱲ ᱨᱮᱜᱮ, ᱱᱚᱰᱮ ᱜᱮ ᱢᱤᱫᱴᱤᱡ ᱟᱠᱚ ᱠᱮᱢᱯ ᱵᱩᱠ ᱟᱠᱟᱫ᱾ ᱥᱟᱹᱜᱩᱱ ᱱᱟᱣᱟ ᱵᱚᱨᱥᱟ ᱢᱟ᱾ ᱥᱟᱹᱜᱩᱱ ᱱᱟᱣᱟ᱾ ᱵᱚᱨᱥᱚ, ᱥᱟᱹᱜᱩᱱ ᱱᱟᱣᱟ ᱵᱚᱨᱥᱚ᱾ ᱜᱚᱢᱠᱮ, ᱱᱟᱣᱟ ᱥᱮᱨᱢᱟ ᱨᱮ ᱟᱹᱰᱤ ᱟᱹᱰᱤ ᱠᱚᱝᱜᱨᱟᱪᱩᱞᱮᱥᱚᱱ᱾ ᱟᱹᱰᱤ ᱫᱤᱱ ᱯᱚᱨᱮ, ᱟᱹᱰᱤ ᱫᱤᱱ ᱯᱚᱨᱮ᱾ ᱟᱹᱰᱤ ᱫᱤᱱ ᱯᱚᱨᱮ ᱢᱟᱱᱮ ᱟᱹᱵᱤᱱ ᱜᱮ? ᱚᱱᱠᱟ ᱜᱮ ᱵᱤᱡᱤ ᱮᱱᱟ ᱵᱚᱱ ᱱᱤᱛᱚᱜ ᱫᱚ᱾ ᱰᱚᱵᱚᱞ ᱰᱚᱵᱚᱞ ᱵᱟᱲᱟᱭ ᱮᱱᱟ ᱵᱚᱱ ᱥᱮ᱾ ᱪᱟᱞᱟᱣᱮᱱ ᱜᱮ ᱛᱟᱦᱮᱸ ᱞᱮᱱ, ᱱᱤᱡᱮᱨ ᱱᱤᱡᱮᱨ ᱵᱤᱡᱤ ᱨᱮᱵᱚᱱ ᱛᱟᱦᱮᱸ ᱞᱮᱱᱟ᱾ ᱦᱳᱭ, ᱟᱫᱚ ᱪᱮᱫ ᱪᱤᱠᱟᱹᱭᱟᱵᱚᱱ, ᱧᱮᱞᱮᱫᱼᱟ ᱵᱚᱱ ᱛᱚ᱾ ᱟᱨ ᱪᱮᱫ ᱞᱮᱠᱟ? ᱢᱚᱡᱽ ᱵᱟᱲᱟ ᱜᱮ? ᱥᱟᱹᱜᱩᱱ ᱱᱟᱣᱟ ᱥᱮᱨᱢᱟ᱾ ᱱᱩᱭ ᱦᱚᱞᱟ ᱤᱱᱟᱹᱝ ᱫᱤᱱ ᱠᱷᱚᱱ ᱠᱩᱞᱤ ᱠᱟᱹᱱᱟᱹᱧ, "ᱭᱟ, ᱛᱮᱧᱟᱝ ᱞᱮᱠᱟᱱ ᱠᱩᱞᱤ ᱢᱮ, ᱟᱫᱚ ᱟᱵᱚ ᱜᱮ ᱮᱠᱞᱟ ᱫᱟᱬᱟᱱ ᱟᱵᱚᱱ ᱥᱮ?" ᱞᱟᱹᱭᱟ, "ᱵᱟᱝᱟ, ᱛᱮᱧᱟᱝ ᱫᱚ ᱱᱮᱛᱟᱨ ᱫᱤᱱ ᱟᱹᱲᱤᱥ ᱟᱠᱟᱱᱟ ᱥᱮ ᱪᱮᱫ, ᱵᱟᱭ ᱦᱮᱸ, ᱟᱹᱲᱤᱥ ᱟᱠᱟᱱᱟ᱾ ᱵᱟᱭ ᱦᱤᱡᱩᱜ ᱠᱟᱱᱟᱭ᱾" ᱟᱫᱚ ᱚᱱᱟ ᱵᱷᱤᱛᱨᱤ ᱥᱮᱫ ᱯᱤᱴᱷᱟᱹ ᱦᱩᱭᱩᱜᱼᱟ ᱵᱟᱝ? ᱱᱤᱛᱚᱜ ᱵᱤᱡᱤ ᱮᱱᱟᱭ ᱥᱮ? ᱦᱳᱭ, ᱚᱵᱚᱥᱥᱳᱭ, ᱚᱵᱚᱥᱥᱳᱭ, ᱚᱱᱟ ᱢᱟ ᱠᱟᱛᱷᱟ ᱜᱮ᱾ ᱚᱱᱟ ᱜᱮ ᱠᱟᱹᱴᱤᱡ ᱱᱤᱛᱚᱜ ᱴᱟᱭᱤᱢ ᱵᱚᱱ ᱮᱢᱟᱭ ᱠᱟᱱᱟ ᱠᱟᱹᱴᱤᱡ᱾ ᱤᱧ ᱚᱱᱟ ᱠᱷᱟᱹᱛᱤᱨ ᱛᱮ ᱤᱧ ᱦᱚᱸ ᱴᱷᱤᱠ ᱜᱮᱭᱟ, ᱵᱟᱝ ᱯᱷᱳᱱᱟᱭ ᱠᱷᱟᱱ ᱵᱟᱝ ᱯᱷᱳᱱᱟᱭ᱾ ᱞᱟᱥᱴ ᱤᱭᱟᱨ ᱱᱚᱜᱼᱚ ᱱᱚᱝᱠᱟ ᱛᱟᱦᱮᱸ ᱞᱮᱱᱟ, ᱱᱚᱜᱼᱚ ᱱᱚᱝᱠᱟ ᱠᱚ ᱵᱮᱱᱟᱣ ᱟᱠᱟᱫ ᱛᱟᱦᱮᱱᱟ ᱠᱚ᱾ ᱚ ᱦᱚ ᱦᱚ ᱦᱚ᱾ ᱦᱮᱸ, ᱢᱚᱝᱜᱚᱞ᱾ ᱜᱚᱴᱟ ᱠᱚ ᱵᱚᱫᱚᱞ ᱠᱮᱫᱟ ᱠᱚ᱾ ᱦᱮᱞᱳ᱾ ᱦᱮᱸ, ᱦᱮᱞᱳ᱾ ᱢᱚᱝᱜᱚᱞ᱾ ᱦᱚᱸ᱾ ᱪᱮᱫ ᱞᱮᱠᱟ ᱢᱮᱱᱟᱢᱟ? ᱢᱚᱡᱽ ᱵᱟᱲᱟ ᱜᱮ᱾ ᱦᱮᱸ, ᱦᱮᱸ, ᱟᱢ, ᱟᱪᱪᱷᱟ, ᱟᱪᱪᱷᱟ, ᱞᱟᱹᱭ ᱢᱮ᱾ ᱟᱢ ᱮᱠᱞᱟ ᱮᱠᱞᱟ ᱜᱮ ᱦᱮᱡ ᱟᱠᱟᱱᱟᱢ ᱥᱮ ᱟᱨ ᱚᱠᱚᱭ ᱠᱚ ᱥᱟᱶᱛᱮ ᱟᱹᱜᱩ ᱛᱚᱨᱟ ᱟᱠᱟᱫ ᱠᱚᱣᱟ? ᱤᱧ ᱦᱮᱡ ᱟᱠᱟᱱᱟᱹᱧ ᱟᱨ ᱵᱚᱥᱚᱱᱛ ᱫᱟᱫᱟ ᱦᱮᱡ ᱟᱠᱟᱱᱟᱭ ᱟᱨ ᱦᱤᱢᱟᱝᱥᱩ ᱵᱟᱹᱵᱩ ᱟᱨ ᱵᱚᱭᱦᱟ᱾ ᱵᱟᱝ, ᱚᱱᱟ ᱫᱚ ᱵᱟᱹᱠᱤᱱ ᱠᱩᱞᱤᱭᱮᱫᱼᱟ᱾ ᱛᱚ, ᱯᱷᱟᱭᱱᱟᱞᱤ ᱦᱮᱡ ᱥᱮᱴᱮᱨ ᱟᱠᱟᱱᱟᱞᱮ ᱱᱟᱦᱟᱜ᱾ ᱱᱤᱛᱚᱜ ᱜᱮ ᱵᱟᱲᱟᱭ ᱠᱮᱜᱼᱟ ᱯᱮ᱾ ᱦᱳᱭ, ᱮᱠᱪᱩᱭᱮᱞᱤ ᱰᱩᱵᱞᱟᱜᱚᱲ ᱨᱮᱜᱮ, ᱡᱮᱢᱛᱤ ᱢᱟᱲᱟᱝ ᱥᱮᱨᱢᱟ ᱦᱮᱡ ᱞᱮᱱᱟᱞᱮ ᱟᱹᱞᱤᱧᱟᱜ ᱵᱟᱯᱞᱟ ᱥᱮᱨᱢᱟ ᱜᱤᱨᱟᱹ ᱨᱮ, ᱵᱟᱯᱞᱟ ᱥᱮᱨᱢᱟ ᱜᱤᱨᱟᱹ ᱨᱮ᱾ ᱟᱨ ᱱᱤᱛᱚᱜ ᱦᱮᱡ ᱟᱠᱟᱱᱟᱞᱮ᱾ ᱦᱳᱭ, ᱱᱚᱰᱮ ᱜᱮ ᱦᱮᱡ ᱟᱠᱟᱱᱟᱞᱮ, ᱡᱟᱹᱥᱛᱤ ᱥᱟᱺᱜᱤᱧ ᱦᱚᱸ ᱵᱟᱝᱟ, ᱱᱚᱰᱮ ᱠᱷᱚᱱ ᱫᱚ ᱥᱩᱨ ᱜᱮᱭᱟ᱾ ᱟᱨ ᱚᱱᱠᱟ ᱫᱚ ᱟᱞᱚᱯᱮ ᱵᱷᱟᱹᱵᱤᱭᱟ ᱡᱮ ᱟᱹᱰᱤ ᱥᱟᱺᱜᱤᱧ ᱛᱮᱜᱮ ᱦᱮᱡ ᱟᱠᱟᱱᱟᱞᱮ, ᱚᱱᱟ ᱠᱷᱟᱹᱛᱤᱨ ᱛᱮᱜᱮ ᱦᱮᱡ ᱟᱠᱟᱱᱟᱹᱧ, ᱵᱟᱠᱷᱟᱱ ᱵᱤᱴᱤ ᱵᱟᱹᱜᱤ ᱠᱟᱛᱮ ᱤᱱᱟᱹᱝ ᱥᱟᱺᱜᱤᱧ ᱫᱚ ᱵᱟᱝ ᱦᱤᱡᱩᱜ ᱟᱹᱧ᱾ ᱟᱨ ᱛᱟᱭᱱᱚᱢ ᱨᱮᱦᱚᱸ ᱵᱟᱲᱟᱭ ᱜᱮᱭᱟ ᱯᱮ ᱩᱱᱠᱤᱱ, ᱡᱷᱚᱛᱚ ᱱᱩᱠᱩ ᱥᱟᱞᱟᱜ ᱜᱮ ᱦᱤᱡᱩᱜ ᱜᱮᱭᱟᱞᱮ ᱱᱩᱠᱩᱣᱟᱜ ᱯᱨᱳᱜᱨᱟᱢ ᱨᱮᱜᱮ᱾ ᱟᱨ ᱱᱤᱭᱟᱹ ᱡᱚᱠᱷᱟ ᱫᱚ ᱱᱟᱹᱠᱤᱱ ᱵᱷᱟᱹᱜᱽᱱᱟᱹ ᱦᱚᱸ ᱢᱮᱥᱟ ᱟᱠᱟᱱᱟᱞᱮ, ᱢᱟᱱᱮ ᱢᱮᱥᱟ ᱟᱠᱟᱱᱟ ᱠᱤᱱ᱾ ᱛᱚ ᱪᱚᱞᱚ ᱥᱟᱶᱛᱮ ᱫᱮᱠᱷᱤ ᱱᱚᱰᱮ ᱪᱮᱫᱠᱟ ᱯᱨᱳᱜᱨᱟᱢ ᱮᱫᱟ ᱠᱚ ᱱᱟᱦᱟᱜ ᱱᱤᱭᱟᱹ ᱡᱚᱠᱷᱟ ᱫᱚ᱾ ᱟᱨ ᱫᱚ ᱟᱹᱣᱨᱤ ᱠᱚ ᱥᱮᱴᱮᱨᱚᱜ ᱜᱮᱭᱟ ᱮᱱᱛᱮ᱾ ᱦᱮᱸ᱾ ᱦᱚᱲ ᱠᱚᱫᱚ ᱟᱹᱣᱨᱤ ᱥᱮᱴᱮᱨᱚᱜ, ᱟᱞᱮ ᱫᱚ ᱞᱟᱦᱟ ᱨᱮᱜᱮ ᱥᱮᱴᱮᱨ ᱟᱠᱟᱱᱟᱞᱮ᱾ ᱜᱷᱮᱨᱟ ᱟᱠᱟᱫ ᱠᱚ᱾ ᱯᱨᱟᱭᱵᱷᱮᱴ ᱯᱨᱚᱯᱟᱨᱴᱤ ᱵᱮᱱᱟᱣ ᱟᱠᱟᱫ ᱠᱚ, ᱵᱩᱡᱷᱟᱹᱣ ᱠᱮᱫ ᱟᱢ ᱥᱮ? ᱚᱠᱟ? ᱱᱚᱣᱟ ᱠᱚ ᱵᱟᱠᱚ ᱜᱷᱮᱨᱟ ᱛᱟᱦᱮᱱ ᱞᱮᱱᱟ ᱢᱟᱲᱟᱝ ᱫᱚ᱾ ᱵᱟᱝᱟ, ᱨᱚᱦᱚᱭ ᱟᱠᱟᱫ ᱫᱚᱠᱚ ᱚᱱᱮ᱾ ᱵᱟᱝᱟ, ᱚᱱᱟ ᱡᱷᱟᱹᱱᱴᱤ᱾ ᱦᱳᱭ, ᱢᱟᱱᱮ ᱚᱱᱮ ᱨᱚᱦᱚᱭ ᱟᱠᱟᱫ ᱫᱚᱠᱚ᱾ ᱫᱟᱨᱮ ᱠᱚ ᱨᱚᱦᱚᱭ ᱟᱠᱟᱫᱼᱟ᱾ ᱚᱦᱚ᱾ ᱡᱷᱟᱣ ᱫᱟᱨᱮ ᱠᱚ ᱨᱚᱦᱚᱭ ᱟᱠᱟᱫᱼᱟ᱾ इधर हम लोग कोई नहीं आया बस वाला। कोई तो नहीं है अब तो। हम लोग को दे दो, हम लोग गाड़ी से आ गए थे इधर। खिला दो हम लोग को, हम लोग खा पी के थोड़ा टाइट हो जाते हैं। सर, हाँ। उधर लग जाएगा। खाली उधर लग 5 मिनट में उसको सब रेडी है, खाली लेके उधर लगाएंगे। ठीक है। उधर लेके तो एक साथ में खाएगा तो बहुत अच्छा है। आ जाओ, आ जाओ। ᱞᱟᱹᱜᱤᱫ ᱛᱮ ᱠᱚᱨᱟᱣ ᱦᱩᱭᱩᱜᱼᱟ᱾ ᱛᱚ ᱚᱱᱟ ᱞᱟᱹᱜᱤᱫ ᱪᱮᱫ ᱦᱩᱭ ᱠᱟᱱᱟ ᱟᱵᱚ ᱱᱟᱥᱛᱟ ᱨᱮ? ᱱᱟᱥᱛᱟ ᱨᱮ ᱯᱩᱲᱤ ᱢᱮᱱᱟᱜᱼᱟ, ᱥᱚᱵᱽᱡᱤ ᱢᱮᱱᱟᱜᱼᱟ, ᱠᱮᱞᱟ ᱦᱚᱸ ᱢᱮᱱᱟᱜᱼᱟ᱾ ᱚᱱᱛᱮ ᱫᱟᱫᱟ ᱡᱚᱢ ᱛᱮ ᱫᱮᱠᱷᱟᱣ ᱢᱮ, ᱫᱮᱠᱷᱟᱣ᱾ ᱦᱳᱭ, ᱟᱜᱮ ᱡᱚᱢ ᱞᱮᱜᱮ ᱞᱮ᱾ ᱱᱤᱛ ᱫᱚ ᱚᱠᱚᱭᱟᱜ ᱢᱚᱪᱟ ᱠᱷᱚᱱᱟᱜ ᱨᱚᱲ ᱫᱚ ᱵᱟᱭ ᱩᱰᱩᱠᱚᱜ ᱠᱟᱱᱟ, ᱢᱟᱱᱮ ᱱᱤᱛ ᱫᱚ ᱡᱚᱛᱚ ᱵᱚᱞᱚᱱ ᱠᱟᱱᱟ ᱯᱩᱨᱟᱹ᱾ ᱵᱟᱭ ᱩᱰᱩᱠᱚᱜ ᱜᱮᱭᱟ ᱱᱤᱛᱚᱝ ᱫᱚ᱾ ᱢᱟᱲᱟᱝ ᱡᱚᱢ ᱦᱩᱭ ᱞᱮᱱᱜᱮ, ᱛᱟᱨᱯᱚᱨᱮ ᱱᱟᱜ᱾ ᱡᱚᱢ ᱵᱟᱲᱟ ᱠᱚ ᱦᱩᱭᱱᱟ, ᱠᱟᱹᱴᱤᱡ ᱪᱩᱞᱩᱝ, ᱪᱮᱫ ᱞᱟᱹᱭ ᱜᱮᱭᱟ ᱠᱚ, ᱞᱟᱡ ᱯᱮᱨᱮᱡ ᱞᱟᱹᱜᱤᱫ ᱜᱮ ᱡᱚᱢ ᱟᱠᱟᱜᱼᱟ ᱞᱮ᱾ ᱟᱨ ᱮᱠ ᱛᱚ ᱰᱮᱨᱤ ᱠᱟᱱᱟᱞᱮ, ᱢᱟᱱᱮ ᱚᱞᱨᱮᱰᱤ ᱟᱞᱮ ᱢᱟ ᱠᱟᱹᱴᱤᱡ ᱪᱩᱞᱩᱝ ᱞᱟᱦᱟ ᱨᱮᱜᱮ ᱥᱮᱴᱮᱨ ᱠᱟᱱᱟᱞᱮ, ᱵᱚᱥ ᱵᱟᱞᱟ ᱠᱚ ᱱᱟᱜ ᱰᱮᱨᱤ ᱠᱟᱱᱟ ᱠᱚ᱾ ᱛᱚ ᱟᱞᱮ ᱜᱮ ᱱᱟᱜ ᱞᱟᱦᱟ ᱨᱮᱜᱮ ᱡᱚᱢ ᱵᱟᱲᱟ ᱠᱟᱛᱮ ᱵᱷᱟᱹᱵᱤ ᱠᱮᱜᱼᱟ ᱞᱮ ᱠᱟᱹᱴᱤᱡ ᱪᱩᱞᱩᱝ ᱪᱚ ᱫᱟᱬᱟ ᱵᱟᱲᱟ ᱞᱮᱜᱮ ᱵᱚᱱ ᱟᱜᱮ᱾ ᱛᱚ ᱚᱱᱟ ᱠᱷᱟᱹᱛᱤᱨ ᱫᱟᱬᱟ ᱵᱟᱲᱟ ᱚᱰᱚᱠ ᱟᱠᱟᱱᱟᱞᱮ ᱱᱟᱜ᱾ ᱟᱨ ᱦᱟᱹᱱᱠᱩ ᱟᱨ ᱛᱮᱦᱮᱧ ᱫᱚ ᱵᱷᱟᱜᱽᱭᱚ ᱵᱮᱥ ᱛᱟᱞᱮ ᱡᱮ ᱫᱟᱜ ᱦᱚᱸ ᱢᱮᱱᱟᱜᱼᱟ ᱥᱩᱨ ᱨᱮ, ᱵᱟᱠᱷᱟᱱ ᱱᱤᱛᱚᱜ ᱛᱮᱫᱚ ᱫᱟᱜ ᱯᱨᱟᱭ ᱛᱚ ᱤᱫᱤ ᱛᱟᱨᱟ, ᱢᱟᱱᱮ ᱟᱹᱰᱤ ᱥᱟᱺᱜᱤᱧ ᱛᱮ ᱪᱟᱞᱟᱣ ᱩᱛᱟᱹᱨᱚᱜ ᱜᱮᱭᱟ᱾ ᱛᱚ ᱢᱮᱱᱟᱜ ᱜᱮᱭᱟ, ᱛᱚ ᱠᱟᱹᱴᱤᱡ ᱪᱩᱞᱩᱝ ᱮᱱᱡᱚᱭ ᱦᱚᱸ ᱮᱱᱡᱚᱭ ᱠᱟᱜ ᱜᱮᱭᱟ ᱠᱟᱱᱟᱞᱮ᱾ ᱪᱮᱫ ᱞᱮᱠᱟ ᱥᱮ ᱴᱤᱭᱩᱥᱚᱱ ᱠᱚᱨᱮ ᱚᱱᱟ ᱨᱟᱢᱚ ᱞᱮᱠᱷᱟᱱ ᱫᱟᱜ ᱵᱟᱭ ᱥᱮᱴᱮᱨᱚᱜ ᱜᱮᱭᱟ᱾ ᱦᱤᱡᱩᱜ ᱢᱮᱥᱮ, ᱤᱭᱟᱹ ᱞᱮᱠᱟ, ᱮᱠᱥᱯᱮᱨᱤᱢᱮᱱᱴ ᱞᱮᱠᱟ᱾ ᱮᱭ, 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 ᱮᱭ᱾ ᱟᱞᱚᱵᱤᱱ ᱚᱞᱟ, ᱫᱟᱜ ᱪᱟᱞᱟᱜᱼᱟ ᱦᱟᱱᱛᱮ ᱜᱮ᱾ ᱦᱳᱭ, ᱚᱱᱟ ᱜᱮ ᱞᱟᱹᱭ, ᱟᱞᱚᱵᱤᱱ ᱚᱞᱟ, ᱵᱟᱠᱷᱟᱡ ᱫᱟᱜ ᱨᱮᱱᱟᱜ ᱪᱟᱸᱫᱤᱯᱩᱨ ᱞᱮᱠᱟ ᱪᱟᱞᱟᱣ ᱪᱟᱵᱟᱜᱼᱟ ᱡᱚᱛᱚ᱾ ᱦᱳᱭ, ᱡᱟᱦᱟᱸ ᱫᱟᱜ ᱢᱮᱱᱟᱜᱼᱟ, ᱚᱱᱟ ᱦᱚᱸ ᱪᱟᱞᱟᱜᱼᱟ᱾ ᱚᱠᱟᱨᱮ ᱚᱞᱟ? ᱵᱟᱝ ᱧᱮᱞᱚᱜ ᱠᱟᱱᱟ, ᱵᱟᱝ ᱧᱮᱞᱚᱜ ᱠᱟᱱᱟ᱾ ᱚᱱᱟ ᱪᱮᱛᱟᱱ ᱨᱮᱜᱮ ᱫᱟᱜ ᱦᱤᱡᱩᱜᱼᱟ᱾ ᱢᱟ, ᱱᱚᱜᱼᱚ ᱱᱟ ᱦᱤᱡᱩᱜᱼᱟ, ᱱᱚᱜᱼᱚ ᱱᱟ ᱦᱤᱡᱩᱜᱼᱟ᱾ ᱱᱤᱛᱚᱜ ᱵᱟᱝ, ᱱᱚᱣᱟ ᱵᱟᱝ ᱦᱤᱡᱩᱜᱼᱟ᱾ ᱦᱮᱡ ᱮᱱᱟ, ᱦᱮᱡ ᱮᱱᱟ, ᱦᱮᱡ ᱮᱱᱟ, ᱦᱮᱡ ᱮᱱᱟ, ᱪᱮᱫ ᱦᱚᱸ ᱵᱟᱭ ᱦᱤᱡᱩᱜᱼᱟ᱾ ᱱᱚᱰᱮ ᱮᱠᱥᱯᱮᱨᱤᱢᱮᱱᱴ ᱮᱫᱼᱟ ᱠᱤᱱ, ᱨᱟᱢ ᱚᱞ ᱠᱟᱛᱮ ᱫᱟᱜ ᱦᱤᱡᱩᱜ ᱠᱟᱱᱟ ᱥᱮ ᱵᱟᱝᱟ᱾ ᱢᱤᱫ ᱡᱟᱭᱜᱟ ᱦᱚᱸ, ᱱᱚᱰᱮ ᱚᱞ ᱵᱤᱱ, ᱱᱚᱰᱮ, ᱱᱚᱰᱮ᱾ ᱵᱟᱭ ᱚᱞᱚᱜ ᱠᱟᱱᱟ, ᱵᱟᱭ ᱚᱞᱚᱜ ᱠᱟᱱᱟ ᱚᱸᱰᱮ᱾ ᱫᱟᱜ ᱢᱮᱱᱟᱜ, ᱫᱟᱜ ᱢᱮᱱᱟᱜ, ᱥᱩᱫᱷᱩ ᱵᱟᱝ ᱧᱮᱞᱚᱜ ᱠᱟᱱᱟ᱾ ᱦᱟᱱᱮ, ᱦᱟᱯᱮ, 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 ᱦᱟᱱᱮ, ᱦᱟᱯᱮ, ᱦᱟᱯᱮ᱾ ᱪᱮᱞᱮ? ᱚᱱᱠᱟ ᱫᱚ ᱟᱯᱮ ᱚᱯᱚᱨ ᱫᱳᱥᱤ ᱧᱚᱜ ᱜᱮᱭᱟ ᱥᱮ? ᱮᱠᱥᱯᱮᱨᱤᱢᱮᱱᱴ ᱪᱟᱵᱟᱭᱮᱱ ᱛᱟᱹᱵᱤᱱᱟ᱾ ᱟᱞᱮ ᱫᱚᱞᱮ ᱦᱮᱡ ᱟᱠᱟᱱᱟ ᱦᱟᱱᱮ ᱦᱟᱸᱰᱮ, ᱚᱸᱰᱮ ᱛᱟᱞᱮ ᱠᱮᱢᱯ ᱛᱟᱞᱮ ᱫᱚ ᱱᱟᱜ᱾ ᱱᱚᱰᱮ ᱧᱮᱞ ᱦᱚᱸ ᱧᱮᱞ ᱧᱟᱢᱚᱜ ᱠᱟᱱᱟ᱾ ᱛᱚ ᱟᱨ ᱢᱤᱫᱴᱤᱡ ᱞᱮ ᱦᱮᱡ ᱟᱠᱟᱱᱟ, ᱟᱨ ᱢᱤᱫᱴᱷᱮᱱ ᱞᱮ ᱦᱮᱡ ᱮᱱᱟ, ᱡᱟᱹᱥᱛᱤ ᱵᱷᱤᱲ ᱞᱮ ᱧᱮᱞ ᱠᱮᱜᱼᱟ ᱛᱚ᱾ ᱚᱸᱰᱮ ᱞᱮ ᱦᱮᱡ ᱟᱠᱟᱱᱟ, ᱫᱮᱠᱞᱟ ᱠᱚ ᱢᱟᱢᱚ ᱫᱚ ᱦᱟᱹᱱᱤ ᱞᱟᱸᱜᱟᱭᱮᱱ ᱛᱟᱞᱮᱭᱟᱭ᱾ ᱟᱫᱚ ᱵᱟᱭ ᱜᱟᱱᱚᱜᱼᱟ, ᱢᱟᱢᱚ ᱞᱟᱹᱭ ᱠᱮᱜᱼᱟ, "ᱤᱧ ᱫᱚ ᱱᱚᱰᱮ ᱜᱮ ᱟᱫᱚ᱾" ᱪᱟᱞᱟᱣ ᱵᱚᱱ ᱨᱩᱣᱟᱹᱲᱟ᱾ ᱢᱟ, ᱦᱚᱦᱚ ᱟᱠᱚ ᱵᱤᱱ᱾ ᱦᱮᱸ? ᱵᱨᱮᱠ ᱦᱟᱛᱟᱣ ᱵᱤᱱ, ᱱᱤᱛᱚᱜ ᱨᱩᱣᱟᱹᱲᱟ ᱵᱤᱱ ᱢᱮᱱᱛᱮ ᱟᱨᱦᱚᱸ ᱞᱟᱜᱟᱜᱼᱟ᱾ ᱢᱚᱱᱰᱚᱞ, ᱯᱩᱱ ᱦᱚᱲ ᱢᱟ ᱢᱮᱱᱟᱜ ᱯᱮᱭᱟ᱾ ᱛᱚᱞ ᱤᱫᱤ ᱯᱮ ᱛᱟᱵᱚᱱᱟ᱾ ᱵᱟᱭ ᱦᱩᱭᱩᱜᱼᱟ, ᱵᱟᱭ ᱦᱩᱭᱩᱜᱼᱟ᱾ ᱦᱩᱭᱩᱜᱼᱟ ᱚᱠᱟ ᱞᱮᱠᱟ? ᱚᱱᱟ ᱫᱟᱜ ᱨᱮ ᱜᱚᱦᱚᱲ ᱜᱚᱦᱚᱲ ᱛᱮ᱾ ᱦᱳᱭ, ᱴᱷᱮᱞᱟ ᱤᱫᱤ ᱦᱩᱭᱩᱜᱼᱟ ᱚᱱᱟ ᱫᱚ᱾ ᱦᱮᱸ, ᱵᱟᱠᱷᱟᱱ ᱢᱤᱫᱴᱤᱡ ᱠᱟᱹᱢᱤ ᱵᱤᱱ᱾ ᱚᱱᱟ ᱵᱳᱴ ᱨᱮ ᱫᱮᱡᱚᱜ ᱵᱤᱱ, ᱢᱮᱛᱟᱭ ᱵᱤᱱ, ᱦᱟᱸᱰᱮ, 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 ᱦᱟᱸᱰᱮ᱾ ᱦᱮᱸ᱾ ᱵᱷᱤᱲ ᱫᱚ ᱡᱟᱹᱥᱛᱤ ᱱᱚᱰᱮ ᱜᱮ ᱢᱮᱱᱟᱜᱼᱟ᱾ ᱪᱮᱫ ᱧᱮᱧᱮᱞ ᱯᱮ ᱦᱮᱡ ᱟᱠᱟᱱᱟ ᱱᱚᱰᱮ ᱫᱚ? ᱪᱮᱫ ᱦᱚᱸ ᱛᱚ ᱚᱱᱠᱟ ᱢᱮᱞᱟ ᱢᱟ ᱵᱟᱹᱪᱩᱜ ᱟᱹᱱᱤᱡ, ᱪᱮᱫ ᱦᱚᱸ ᱵᱟᱹᱪᱩᱜ ᱟᱹᱱᱤᱡ᱾ ᱵᱟᱝ, ᱟᱫᱚ ᱡᱟᱹᱥᱛᱤ ᱵᱷᱤᱲ ᱛᱟᱦᱮᱸ ᱞᱮᱱᱟ ᱛᱚ᱾ ᱵᱷᱤᱲ ᱫᱚ ᱚᱠᱟ ᱞᱮᱠᱟᱱᱟᱜ ᱵᱷᱤᱲ ᱢᱮᱱᱟᱜᱼᱟ ᱱᱚᱰᱮ ᱫᱚ? ᱦᱚᱲ ᱠᱚ ᱫᱚᱢᱮ ᱡᱟᱹᱥᱛᱤ ᱚᱱᱟᱜᱮ ᱢᱮᱱᱟᱜᱼᱟ᱾ ᱪᱮᱫᱟᱜ ᱵᱷᱤᱲ ᱟᱠᱟᱱᱟ ᱧᱮᱧᱮᱞ ᱦᱮᱡ ᱟᱠᱟᱱᱟᱞᱮ᱾ ᱚ ᱦᱚᱸ᱾ ᱨᱤᱥᱟᱨᱪ᱾ ᱨᱤᱥᱟᱨᱪ ᱫᱚ ᱵᱟᱝ, ᱨᱤᱥᱟᱨᱪ ᱠᱚ ᱢᱮᱱᱟ᱾ ᱦᱚᱲ ᱛᱮ ᱞᱟᱹᱭ ᱛᱟᱞᱟᱝ ᱢᱮ᱾ ᱦᱮᱸ? ᱯᱟᱸᱡᱟ ᱞᱟᱹᱜᱤᱫ ᱞᱮ ᱦᱮᱡ ᱟᱠᱟᱱᱟ᱾ ᱯᱟᱸᱡᱟ᱾ ᱚ ᱦᱚᱸ᱾ ᱧᱮᱞ ᱫᱟᱞᱮ ᱚᱱᱟᱜᱮ ᱯᱟᱸᱡᱟ ᱵᱟᱲᱟ ᱠᱟᱛᱮ ᱪᱮᱫ ᱠᱚ ᱢᱮᱱᱟᱜᱼᱟ, ᱚ, ᱵᱟᱹᱱᱩᱜᱼᱟ᱾ ᱧᱮᱞ ᱯᱮ ᱱᱚᱰᱮ ᱪᱮᱫ ᱠᱚ ᱯᱟᱸᱡᱟᱭᱮᱫᱼᱟ ᱟᱨ ᱵᱟᱲᱟᱭ ᱫᱟᱲᱮᱭᱟᱜᱼᱟ ᱯᱮ ᱪᱮᱫ ᱞᱟᱹᱜᱤᱫ ᱠᱚ ᱦᱮᱡ ᱟᱠᱟᱱᱟ ᱱᱚᱰᱮ ᱫᱚ᱾ हाय ब्रो। से चीज़। सब दोस्त मिलकर एक साथ खा रहे हो, तो आप लोग ही पिकनिक मना रहे हो, कोई भी पिकनिक मनाने नहीं आए। पिकनिक मनाने के लिए आए हैं। हाँ। हम लोग निक पिक मना रहे हैं, निक पिक। उल्टा कर। सबसे अच्छा आप लोग ही लग रहे हो। ᱟᱪᱪᱷᱟ, ᱱᱩᱠᱩ ᱫᱚ ᱱᱚᱛᱮ ᱨᱮ ᱮᱠᱞᱟ ᱮᱠᱞᱟ᱾ ᱱᱚᱛᱮ ᱫᱮᱠᱷᱟ ᱢᱮ, ᱫᱮᱠᱷᱟ ᱢᱮ, ᱱᱚᱣᱟ ᱫᱮᱠᱷᱟ ᱢᱮ, ᱱᱚᱣᱟ᱾ ᱱᱚᱣᱟ ᱨᱮᱫᱚ ᱮᱢ ᱢᱟ ᱫᱚᱢᱮ ᱰᱷᱮᱨ ᱢᱮᱱᱟᱜᱼᱟ ᱢᱮᱱᱩ, ᱞᱮᱠᱤᱱ ᱱᱚᱝᱠᱟᱱ ᱦᱚᱲ ᱫᱚ ᱱᱚᱣᱟᱭ ᱠᱩᱥᱤᱭᱟᱜ ᱠᱟᱱᱟ᱾ ᱦᱳᱭ᱾ ᱢᱮᱨᱚᱢ ᱡᱤᱞ ᱩᱛᱩ ᱟᱨ ᱫᱟᱠᱟ᱾ ᱢᱮᱨᱚᱢ ᱡᱤᱞ ᱩᱛᱩ ᱟᱨ ᱫᱟᱠᱟ ᱨᱮᱱᱟᱜ ᱢᱟᱱᱮ ᱫᱚ ᱦᱩᱭᱩᱜ ᱠᱟᱱᱟ ᱢᱮᱨᱚᱢ ᱡᱤᱞ ᱩᱛᱩ ᱜᱮ ᱦᱩᱭᱩᱜ ᱪᱟᱹᱦᱤ, ᱟᱨ ᱚᱱᱟ ᱥᱟᱶᱛᱮ ᱛᱷᱚᱲᱟ ᱜᱟᱱ ᱫᱟᱠᱟ᱾ ᱵᱟᱥ᱾ ᱮᱠᱪᱩᱭᱮᱞᱤ ᱵᱟᱝᱠᱷᱟᱱ ᱡᱚᱢ ᱨᱮᱱᱟᱜ ᱯᱷᱳᱠᱟᱥ ᱫᱚ ᱥᱚᱫᱟ ᱟᱢ ᱡᱩᱫᱤ ᱡᱚᱢ ᱥᱟᱱᱟᱭᱮᱫ ᱢᱮᱭᱟ, ᱡᱩᱫᱤ ᱢᱮᱱᱩ ᱢᱮᱱᱟᱜᱼᱟ, ᱛᱟᱦᱚᱞᱮ ᱥᱤᱫᱷᱟᱹ ᱢᱮᱨᱚᱢ ᱡᱤᱞ ᱟᱨ ᱫᱟᱠᱟ᱾ ᱟᱨ ᱡᱟᱹᱥᱛᱤ ᱚᱠᱟ ᱥᱮᱫ ᱦᱚᱸ ᱯᱷᱳᱠᱟᱥ᱾ ᱢᱮᱨᱚᱢ ᱡᱤᱞ ᱠᱟᱛᱷᱟ ᱫᱚ ᱵᱟᱝ ᱠᱟᱱᱟ, ᱚᱠᱚᱭ ᱚᱠᱟ ᱡᱚᱢ ᱥᱟᱱᱟᱭᱮ ᱠᱟᱱᱟ ᱚᱱᱟ ᱢᱤᱫᱴᱤᱡ ᱜᱮ ᱡᱚᱢ ᱯᱮ᱾ ᱵᱟᱝ, ᱥᱤᱢᱯᱚᱞ ᱨᱩᱞ᱾ ᱵᱷᱚᱡᱽ ᱨᱮ ᱢᱮᱨᱚᱢ ᱡᱤᱞ ᱟᱨ ᱫᱟᱠᱟ᱾ ᱦᱮᱸ, ᱦᱮᱸ᱾ ᱟᱨ ᱚᱱᱟ ᱪᱤᱠᱮᱱ, ᱦᱟᱹᱠᱩ, ᱯᱚᱱᱤᱨ, ᱢᱟᱥᱨᱩᱢ ᱫᱚ ᱥᱟᱱᱟᱢ ᱢᱮᱱᱟᱜ ᱫᱚ ᱢᱮᱱᱟᱜ ᱜᱮᱭᱟ ᱥᱟᱱᱟᱢ᱾ ᱦᱮᱸ? ᱦᱮᱸ, ᱡᱷᱚᱛᱚ ᱫᱚ ᱢᱮᱱᱟᱜ ᱫᱚ ᱢᱮᱱᱟᱜ ᱜᱮᱭᱟ᱾ ᱤᱱᱟᱹ ᱠᱚᱢᱵᱤᱱᱮᱥᱚᱱ ᱪᱮᱫᱟᱜ ᱡᱚᱢᱟ? ᱡᱚᱢ ᱠᱷᱟᱱ ᱢᱟᱥᱨᱩᱢ ᱡᱚᱢ ᱠᱟᱜ ᱢᱮ ᱢᱤᱫ ᱫᱤᱱ᱾ ᱦᱚᱸ᱾ ᱢᱤᱫ ᱫᱤᱱ ᱯᱚᱱᱤᱨ ᱡᱚᱢ ᱠᱟᱜ ᱢᱮ, ᱢᱤᱫ ᱫᱤᱱ ᱪᱤᱠᱮᱱ ᱡᱚᱢ ᱠᱟᱜ ᱢᱮ᱾ ᱡᱚᱢ ᱠᱷᱟᱱ ᱫᱚ ᱵᱟᱠᱷᱟᱱ ᱡᱷᱚᱛᱚ ᱡᱚᱢ ᱞᱮᱠᱷᱟᱱ ᱴᱮᱥᱴ ᱢᱟ ᱵᱟᱝ ᱧᱟᱢᱟ᱾ ᱡᱷᱚᱛᱚ ᱢᱮᱱᱩ ᱯᱮ ᱟᱹᱜᱩ ᱠᱷᱟᱱ ᱫᱚ ᱛᱷᱟᱹᱨᱤ ᱯᱷᱩᱞᱚᱜᱼᱟ᱾ ᱟᱨ ᱟᱞᱮᱭᱟᱜ ᱛᱟᱦᱞᱮ ᱵᱟᱴ ᱱᱚᱰᱮ ᱧᱮᱞᱮᱜᱼᱟ ᱯᱮ ᱪᱮᱫ ᱨᱮ ᱢᱮᱱᱟᱜᱼᱟ ᱛᱷᱟᱹᱨᱤ ᱨᱮ ᱠᱷᱟᱹᱞᱤ ᱠᱮᱵᱚᱞ ᱢᱚᱴᱚᱱ ᱟᱨ ᱫᱟᱠᱟ᱾ ᱫᱟᱠᱟ ᱦᱚᱸ ᱠᱟᱹᱴᱤᱡ ᱪᱩᱞᱩᱝ, ᱢᱚᱴᱚᱱ ᱧᱮᱞᱮᱜᱼᱟ ᱯᱮ᱾ ᱫᱟᱠᱟ ᱡᱟᱹᱥᱛᱤᱜᱼᱟ᱾ ᱦᱳᱭ᱾ ᱟᱨ ᱟᱞᱮᱭᱟᱜ ᱫᱚ ᱠᱚᱢᱵᱤᱱᱮᱥᱚᱱ ᱧᱮᱞ ᱛᱟᱵᱚᱱ ᱯᱮ, ᱟᱞᱮ ᱫᱩᱲᱩᱵ ᱟᱠᱟᱱᱟ ᱟᱨ ᱫᱚᱨᱭᱟ ᱨᱮᱱᱟᱜ ᱢᱚᱡᱟ ᱦᱟᱛᱟᱣ᱾ ᱢᱟᱲᱟᱝ ᱨᱮ ᱦᱩᱭᱩᱜ ᱠᱟᱱᱟ ᱫᱚᱨᱭᱟ᱾ ᱛᱟᱭᱱᱚᱢ ᱥᱮᱫ, ᱛᱟᱭᱱᱚᱢ᱾ ᱡᱚᱢ ᱨᱮᱱᱟᱜ ᱢᱚᱡᱟ ᱦᱟᱛᱟᱣ ᱟᱞᱮ᱾ ᱢᱟᱱᱮ ᱯᱮ ᱧᱮᱞ ᱫᱟᱲᱮᱭᱟᱜ ᱠᱟᱱᱟ, ᱱᱩᱠᱩ ᱱᱚᱰᱮ ᱠᱚ ᱫᱩᱲᱩᱵ ᱟᱠᱟᱱᱟ ᱟᱨ ᱚᱱᱟ ᱥᱟᱢᱟᱝ ᱨᱮᱫᱚ ᱯᱩᱨᱟᱹ ᱫᱚᱨᱭᱟ ᱚᱸᱰᱮ ᱠᱷᱚᱱᱟᱜ ᱞᱟᱜᱟᱣ ᱟᱠᱟᱱᱟ᱾ ᱟᱨ ᱦᱟᱱᱛᱮ ᱨᱮᱫᱚ ᱦᱚᱲ ᱫᱚᱠᱚ ᱡᱚᱢᱮᱫᱼᱟ, ᱦᱩᱭᱩᱜ ᱠᱟᱱᱟ ᱦᱟᱱᱟ ᱥᱴᱮᱱᱰ ᱞᱟᱜᱟᱣ ᱠᱟᱛᱮᱫ᱾ ᱴᱷᱤᱠ, ᱴᱷᱤᱠ, ᱴᱷᱤᱠ᱾ ᱡᱚᱢ ᱞᱟᱹᱜᱤᱫ᱾ ᱫᱮ, ᱤᱧ ᱦᱚᱸᱧ ᱡᱚᱢ ᱞᱮᱜᱮ ᱢᱟᱲᱟᱝ, ᱛᱟᱨᱯᱚᱨᱮ ᱡᱟ ᱠᱟᱛᱷᱟ᱾ ᱦᱳᱭ᱾ ᱡᱚᱢ ᱵᱟᱲᱟ ᱢᱟ ᱦᱩᱭᱱᱟ, ᱟᱨ ᱦᱮᱡ ᱟᱠᱟᱱᱟᱞᱮ ᱛᱤ ᱟᱹᱨᱩᱵ᱾ ᱫᱟᱜ ᱢᱟ ᱱᱚᱰᱮ ᱢᱟ ᱥᱟᱯᱷᱤᱥᱤᱭᱮᱱᱴ ᱢᱮᱱᱟᱜᱼᱟ, ᱵᱟᱰᱟᱭ ᱜᱮᱭᱟ ᱯᱮ᱾ ᱚᱱᱟ ᱯᱮ ᱧᱮᱞᱮᱫᱼᱟ ᱫᱟᱜ ᱚᱠᱟᱨᱮ ᱚᱵᱷᱟᱵ ᱜᱮ᱾ ᱵᱟᱥ, ᱵᱷᱟᱵᱤ ᱠᱮᱜᱼᱟ ᱞᱮ ᱠᱟᱹᱴᱤᱡ ᱪᱩᱞᱩᱝ ᱟᱹᱨᱩᱵᱚᱜ ᱞᱮᱠᱟ᱾ ᱥᱟᱵᱚᱱ, ᱫᱮᱥᱤ ᱥᱟᱵᱚᱱ᱾ ᱦᱮᱸ? ᱯᱩᱨᱟᱹ ᱞᱟᱹᱭᱮᱫᱼᱟ ᱠᱚ ᱵᱟᱠᱚ ᱪᱷᱟᱲᱟᱜᱼᱟ᱾ ᱨᱟᱵᱟᱝ ᱠᱟᱱᱟ ᱨᱮ᱾ ᱵᱟᱥ, ᱱᱚᱣᱟ ᱜᱷᱟᱥᱟᱣ ᱮᱱᱟ᱾ ᱚᱠᱟᱛᱮ, ᱚᱠᱟᱛᱮ? ᱛᱤ ᱟᱹᱵᱩᱜ, ᱛᱤ ᱟᱹᱵᱩᱜ᱾ ᱢᱚᱴᱚᱱ ᱢᱟ ᱡᱚᱢ ᱠᱮᱜᱼᱟ ᱯᱮ ᱛᱷᱟᱹᱲᱤ ᱨᱮ᱾ ᱟᱨ ᱫᱚᱨᱭᱟ ᱛᱮᱯᱮ ᱦᱮᱡ ᱟᱠᱟᱱᱟ ᱛᱤ ᱟᱹᱵᱩᱜ ᱵᱟ᱾ ᱳ ᱵᱟᱵᱟ ᱨᱮ᱾ ᱵᱟᱵᱟ ᱨᱮ᱾ ᱳ, ᱳ᱾ ᱟᱭᱳ᱾ ᱱᱚᱣᱟ ᱨᱮᱫᱚ ᱱᱚᱣᱟ ᱜᱤᱛᱤᱞ ᱢᱮᱱᱟᱜᱼᱟ ᱥᱮ, ᱱᱚᱣᱟ ᱜᱤᱛᱤᱞ ᱵᱟᱹᱞᱤ ᱨᱮᱫᱚ ᱠᱚ ᱢᱮᱱᱟ ᱠᱚ ᱵᱷᱟᱹᱜᱤ ᱛᱮ, ᱵᱷᱟᱹᱜᱤ ᱛᱮ ᱜᱚᱴᱟ ᱮᱠᱫᱚᱢ ᱥᱟᱯᱷᱟᱜᱼᱟ᱾ ᱦᱮᱸ᱾ ᱡᱟᱜᱮ ᱥᱩᱱᱩᱢ ᱠᱚ ᱢᱮᱱᱟᱜᱼᱟ᱾ ᱥᱟᱯᱷᱟ ᱩᱛᱟᱹᱨ ᱮᱱᱟ᱾ ᱦᱮᱸ᱾ ᱟᱨ ᱵᱩᱞᱩᱝ ᱫᱟᱜ ᱠᱟᱱᱟ ᱛᱚ, ᱟᱨ ᱯᱩᱨᱟᱹ ᱵᱷᱟᱹᱜᱤ ᱵᱮᱥ ᱛᱮ ᱥᱟᱯᱷᱟᱜᱼᱟ᱾ ᱦᱳᱭ᱾ ᱠᱤᱴᱟಣᱩ ᱠᱚ ᱜᱩᱡᱩᱜᱼᱟ ᱠᱚ ᱠᱟᱹᱴᱤᱡ᱾ ᱛᱤ ᱠᱚ ᱟᱹᱨᱩᱵ ᱵᱟᱲᱟ ᱦᱩᱭᱱᱟ᱾ ᱵᱷᱟᱹᱵᱤ ᱛᱟᱦᱮᱱ ᱞᱮ ᱠᱟᱹᱴᱤᱡ ᱪᱩᱞᱩᱝ ᱯᱷᱳᱴᱳ ᱥᱩᱴ ᱟᱞᱮ, ᱠᱤᱱᱛᱩ ᱦᱩᱯᱴᱟᱹ ᱜᱮ ᱩᱭᱦᱟᱹᱨ ᱠᱮᱜᱼᱟ ᱞᱮ ᱡᱮ ᱵᱚᱥ ᱵᱟᱞᱟ ᱟᱞᱮ ᱱᱤᱛᱚᱜ ᱨᱩᱣᱟᱹᱲ ᱫᱚ ᱱᱟᱦᱟᱜ ᱵᱚᱥ ᱛᱮᱜᱮ ᱨᱩᱣᱟᱹᱲ ᱟᱞᱮ᱾ ᱚᱱᱟ ᱴᱟᱭᱤᱢ ᱨᱮᱢᱟ ᱥᱠᱚᱨᱯᱤᱭᱳ ᱛᱮ ᱦᱮᱡ ᱞᱮᱱᱟᱞᱮ᱾ ᱟᱫᱚ ᱩᱱᱠᱩᱣᱟᱜ ᱠᱟᱹᱢᱤ ᱛᱟᱦᱮᱸ ᱞᱮᱱ ᱛᱮ ᱩᱱᱠᱩ ᱫᱚ ᱞᱟᱦᱟ ᱜᱮ ᱜᱟᱹᱰᱤ ᱤᱫᱤ ᱠᱮᱜᱼᱟ ᱠᱚ, ᱛᱚ ᱟᱞᱮ ᱫᱚ ᱱᱤᱛᱚᱜ ᱫᱚ ᱵᱚᱥ ᱛᱮ ᱱᱟᱦᱟᱜ ᱨᱩᱣᱟᱹᱲ ᱟᱞᱮ᱾ ᱟᱨ ᱵᱚᱥ ᱛᱮ ᱡᱮᱛᱮ ᱧᱮᱞᱮᱜᱼᱟ ᱞᱮ ᱵᱚᱥ ᱢᱮᱢᱵᱟᱨ ᱜᱮ ᱵᱟᱹᱪᱩᱜ ᱠᱚᱣᱟ, ᱡᱚᱛᱚ ᱟᱞᱮ ᱯᱩᱱ ᱦᱚᱲ ᱜᱮ ᱢᱮᱱᱟᱜ ᱞᱮᱭᱟ᱾ ᱚᱱᱟ ᱠᱷᱟᱹᱛᱤᱨ ᱞᱟᱹᱭ ᱠᱮᱜᱼᱟ ᱞᱮ, "ᱵᱟᱝ, ᱵᱟᱝ, ᱟᱫᱚ ᱯᱷᱳᱴᱳ ᱥᱩᱴ ᱫᱚ ᱵᱟᱝᱟ, ᱥᱤᱫᱷᱟᱹ ᱪᱚᱞᱚ ᱨᱩᱣᱟᱹᱲ ᱛᱮᱵᱚᱱ᱾" ᱟᱨ ᱨᱩᱣᱟᱹᱲ ᱞᱟᱹᱜᱤᱫ ᱞᱮ ᱱᱤᱛᱚᱜ ᱫᱚ ᱱᱟᱦᱟᱜ ᱦᱟᱸᱰᱮ ᱵᱚᱥ ᱨᱮ ᱫᱮᱠᱷᱟᱜ ᱟᱵᱚᱱ ᱱᱟᱦᱟᱜ᱾ ᱱᱤᱛᱚᱜ ᱫᱚ ᱵᱚᱥ ᱛᱮ ᱮᱠᱥᱯᱤᱨᱤᱭᱮᱱᱥ ᱟᱵᱚᱱ ᱱᱟᱦᱟᱜ ᱪᱮᱫ ᱞᱮᱠᱟ ᱵᱩᱡᱷᱟᱹᱜ ᱠᱟᱱᱟ᱾ ᱱᱤᱛᱚᱜ ᱫᱚ ᱵᱚᱥ ᱨᱮ, ᱟᱨ ᱵᱚᱥ ᱨᱮ ᱫᱩᱲᱩᱵ ᱦᱩᱭ ᱟᱠᱟᱱᱟᱞᱮ, ᱫᱚᱢᱮ ᱞᱟᱸᱜᱟ ᱵᱩᱡᱷᱟᱹᱜ ᱠᱟᱱᱟ᱾ ᱵᱷᱚᱞᱤᱵᱚᱞ ᱢᱟ ᱠᱷᱮᱞ ᱠᱮᱜᱼᱟ ᱞᱮ, ᱵᱟᱞᱮ ᱫᱮᱠᱷᱟ ᱫᱟᱲᱮ ᱞᱮᱜᱼᱟ ᱞᱮ᱾ ᱚᱱᱟ ᱴᱟᱭᱤᱢ ᱨᱮ ᱵᱷᱚᱞᱤᱵᱚᱞ ᱠᱷᱮᱞ ᱛᱟᱦᱮᱱ ᱞᱮ, ᱟᱨ ᱠᱷᱮᱞ ᱨᱮ ᱵᱤᱡᱤ ᱛᱟᱦᱮᱸ ᱞᱮᱱᱟᱞᱮ ᱛᱚ ᱦᱤᱲᱤᱧ ᱩᱛᱟᱹᱨ ᱟᱠᱟᱫ ᱞᱮ ᱡᱮ ᱵᱷᱤᱰᱤᱭᱳ ᱞᱟᱹᱜᱤᱫ᱾ ᱛᱚ ᱴᱷᱤᱠ ᱜᱮᱭᱟ, ᱱᱤᱛᱚᱜ ᱫᱚ ᱨᱩᱣᱟᱹᱲ ᱯᱟᱞᱟ, ᱨᱩᱣᱟᱹᱲ ᱞᱮᱜᱮ ᱞᱮ᱾ ᱦᱮᱸ, ᱟᱨ ᱞᱟᱸᱜᱟ ᱫᱚᱢᱮ ᱵᱩᱡᱷᱟᱹᱜ ᱠᱟᱱᱟ᱾ ᱛᱚ ᱯᱷᱟᱭᱱᱟᱞᱤ ᱱᱤᱛᱚᱜ ᱫᱚ ᱱᱟᱦᱟᱜ ᱚᱲᱟᱜ ᱛᱮ ᱦᱮᱡ ᱥᱮᱴᱮᱨ ᱟᱠᱟᱱᱟᱞᱮ ᱱᱟᱰᱮ ᱱᱩᱭᱟᱜ ᱨᱩᱢ ᱛᱮᱜᱮ᱾ ᱱᱤᱛᱚᱜ ᱫᱚ ᱟᱨ ᱫᱟᱲᱮ ᱵᱟᱹᱪᱩᱜ, ᱱᱤᱛᱚᱜ ᱠᱷᱟᱹᱞᱤ ᱪᱟᱞᱟᱜ ᱟᱞᱮ ᱚᱲᱟᱜ ᱛᱮ ᱟᱨ ᱡᱟᱹᱯᱤᱫ, ᱟᱨ ᱪᱮᱫ ᱦᱚᱸ, ᱟᱨ ᱠᱟᱹᱢᱤ ᱪᱮᱫ ᱦᱚᱸ ᱵᱟᱹᱪᱩᱜ᱾ ᱡᱟᱹᱥᱛᱤ ᱠᱟᱹᱢᱤ ᱦᱚᱸ ᱵᱟᱝᱟ᱾ ᱡᱚᱢ ᱞᱟᱹᱜᱤᱫ ᱦᱚᱸ ᱞᱟᱡ ᱨᱮ ᱯᱷᱟᱸᱠᱟ ᱵᱟᱹᱪᱩᱜ᱾ ᱦᱮᱸ, ᱥᱚᱠᱛᱚ ᱡᱚᱢ ᱡᱚᱢ ᱟᱠᱟᱱᱟᱞᱮ, ᱡᱚᱢ ᱧᱮᱞ ᱟᱠᱟᱫ ᱢᱮ ᱛᱚ, ᱚᱱᱠᱟ ᱚᱠᱚᱭ ᱦᱚᱸ ᱵᱟᱠᱚ ᱡᱚᱢ ᱜᱮᱭᱟ ᱠᱚ᱾ ᱟᱨ ᱧᱮᱞ ᱥᱚᱯᱷᱤᱥᱤᱭᱮᱱᱴ ᱢᱟ ᱛᱟᱦᱮᱸ ᱞᱮᱱᱟ, ᱵᱟᱥ ᱥᱤᱱᱟᱨᱤ ᱥᱟᱶᱛᱮ ᱡᱚᱢᱟᱜ ᱯᱩᱨᱟᱹ ᱡᱚᱢ, ᱡᱳᱨᱫᱟᱨ ᱡᱚᱢ ᱦᱩᱭ ᱟᱠᱟᱱᱟ᱾ ᱛᱚ ᱪᱚᱞᱚ ᱮᱠᱟᱛᱷᱚᱨᱮ ᱪᱟᱞᱟᱣ ᱠᱟᱛᱮ ᱥᱚᱦᱟᱜᱤ ᱴᱷᱮᱱ ᱨᱚᱯᱚᱲᱟ ᱵᱚᱱ᱾ ᱟᱨ ᱱᱤᱛᱚᱜ ᱫᱚ ᱱᱩᱠᱩ ᱜᱮᱠᱚ ᱯᱤᱠᱱᱤᱠ ᱮᱜᱼᱟ ᱱᱚᱰᱮ ᱯᱩᱨᱟᱹ᱾ ᱦᱮᱸ, ᱡᱮᱢᱚᱱ ᱫᱮᱠᱷᱟ ᱞᱮᱫ ᱯᱮᱭᱟᱭ ᱮᱛᱚᱦᱚᱵ ᱨᱮᱜᱮ, ᱵᱷᱤᱰᱤᱭᱳ ᱨᱮᱱᱟᱜ ᱮᱛᱚᱦᱚᱵ ᱨᱮᱜᱮ ᱚᱱᱠᱟ ᱜᱮ, ᱵᱮᱰ ᱨᱮᱜᱮ᱾ ᱪᱮᱠᱟ ᱢᱚᱡᱟ ᱠᱮᱜᱼᱟ ᱯᱮ ᱞᱟᱹᱭ ᱯᱮ? ᱱᱩᱠᱩ ᱜᱮ? ᱢᱚᱡᱟ, ᱢᱚᱡᱟ ᱫᱚ ᱵᱟᱭ ᱢᱚᱡᱟ ᱟᱠᱟᱱᱟ᱾ ᱵᱟᱭ ᱢᱚᱡᱟ ᱟᱠᱟᱱᱟ᱾ ᱥᱮᱴᱮᱨ ᱮᱱᱟᱞᱮ, ᱡᱚᱢ ᱠᱮᱜᱼᱟ ᱞᱮ᱾ ᱠᱟᱹᱴᱤᱡ ᱪᱩᱞᱩᱝ ᱫᱟᱬᱟ ᱠᱮᱜᱼᱟ ᱞᱮ, ᱦᱮᱡ ᱮᱱᱟᱞᱮ, ᱡᱚᱢ ᱠᱮᱜᱼᱟ ᱞᱮ᱾ ᱟᱨ ᱠᱟᱹᱴᱤᱡ ᱪᱩᱞᱩᱝ ᱵᱷᱚᱞᱤᱵᱚᱞ ᱠᱚ ᱠᱷᱮᱞ ᱠᱮᱜᱼᱟ ᱞᱮ, ᱡᱚᱢ ᱠᱮᱜᱼᱟ ᱞᱮ, ᱦᱮᱡ ᱮᱱᱟᱞᱮ᱾ ᱟᱨ ᱦᱮᱡ ᱮᱱᱟᱞᱮ᱾ ᱛᱚ ᱪᱚᱞᱚ, ᱤᱧ ᱢᱟ ᱵᱟᱝ ᱪᱟᱞᱟᱣ ᱫᱟᱲᱮ ᱠᱟᱹᱱᱟᱹᱧ, ᱵᱷᱤᱰᱤᱭᱳ ᱨᱮᱜᱮ ᱟᱯᱮ ᱞᱮᱠᱟ ᱤᱧ ᱦᱚᱸ ᱧᱮᱞᱮᱫ ᱟᱹᱧ, ᱱᱚᱝᱠᱟ ᱜᱮ ᱮᱱᱡᱚᱭ ᱠᱟᱜᱼᱟ ᱠᱚ᱾ ᱟᱨ ᱡᱚᱠᱷᱚᱱ ᱵᱤᱴᱤ ᱥᱮᱬᱟᱜ ᱟᱭ ᱱᱟ, ᱛᱚᱠᱷᱚᱱ ᱤᱧ ᱦᱚᱸ ᱪᱟᱞᱟᱜ ᱤᱧ ᱱᱟ ᱯᱩᱨᱟᱹ ᱱᱮᱠᱥᱴ ᱤᱭᱟᱨ ᱛᱮ᱾ ᱛᱚ ᱪᱚᱞᱚ, ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱛᱟᱵᱚᱱ ᱯᱮ, ᱫᱮᱠᱷᱟ ᱵᱚᱱᱟ ᱱᱮᱠᱥᱴ ᱵᱷᱤᱰᱤᱭᱳ ᱨᱮ᱾ ᱴᱟᱴᱟ᱾ ᱦᱟᱛᱚᱢ ᱞᱟᱹᱜᱤᱫ ᱟᱹᱜᱩ ᱞᱮᱜᱼᱟ ᱯᱮ, ᱮᱢᱟ ᱫᱮᱭᱟ ᱯᱮ ᱥᱮ ᱵᱟᱝᱟ? ᱮᱢᱟᱭ ᱯᱮ᱾ ᱪᱮᱫ ᱟᱹᱜᱩ ᱠᱟᱜ ᱯᱮ? ᱚᱸᱰᱮ ᱠᱷᱚᱱ ᱛᱩᱞ ᱟᱹᱜᱩ ᱠᱟᱜ ᱞᱮ᱾ ᱵᱟᱵᱟ᱾ ᱵᱟᱵᱟ, ᱟᱢ ᱞᱟᱹᱜᱤᱫ ᱫᱚ ᱚᱱᱟ ᱫᱚ ᱵᱤᱴᱤ ᱵᱟᱠᱷᱨᱟ ᱠᱟᱱᱟ᱾ ᱱᱚᱭ, ᱢᱟᱱᱮ ᱵᱤᱴᱤ ᱵᱟᱠᱷᱨᱟ ᱡᱟ, ᱤᱧ ᱵᱟᱠᱷᱨᱟ ᱛᱟ, ᱥᱚᱢᱟᱱ ᱜᱮ᱾ ᱤᱧ ᱡᱚᱢ ᱞᱮᱠᱷᱟᱱ ᱵᱤᱴᱤᱭᱟᱜ ᱡᱚᱢᱟᱜ ᱦᱩᱭᱩᱜᱼᱟ᱾ ᱛᱚ ᱴᱷᱤᱠ ᱵᱟᱝ, ᱜᱮᱭᱟ᱾ ᱵᱟᱝ, ᱟᱢ ᱫᱚ ᱰᱟᱭᱮᱴ ᱨᱮ ᱛᱟᱦᱮᱸ ᱦᱩᱭᱩᱜ ᱛᱟᱢᱟ, ᱚᱱᱟ ᱫᱚ ᱵᱤᱴᱤ ᱵᱟᱠᱷᱨᱟ᱾ ᱱᱤᱛᱚᱜ ᱢᱤᱫ ᱪᱟᱸᱫᱚ ᱠᱳᱱᱳ ᱰᱟᱭᱮᱴ ᱯᱷᱟᱭᱮᱴ ᱵᱟᱝᱟ᱾ ᱱᱟ? ᱴᱟᱴᱟ᱾ ᱴᱟᱴᱟ᱾